ᱫᱟᱜ ᱡᱩᱣᱟᱹᱱ ᱪᱷᱤᱞᱠᱟᱹᱣ ᱴᱷᱤᱞᱤ ᱧᱮᱞᱛᱮ, ᱵᱟᱹᱴᱩᱣᱟᱲᱟᱢ ᱟᱢ ᱫᱚ ᱟᱹᱰᱤ ᱡᱚᱥ ᱠᱟᱛᱮ ᱜᱮ᱾ ᱥᱟᱱᱟᱢ ᱠᱚ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱨᱭᱟ ᱟᱯᱰᱮᱴ ᱵᱟᱨᱮ ᱛᱤᱧ ᱞᱟᱹᱭ ᱯᱮᱭᱟ᱾ ᱞᱟᱦᱟ ᱥᱮᱫ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱯᱮ ᱧᱮᱞ ᱠᱟᱫ ᱛᱟᱵᱚᱱᱟ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱦᱟᱭ ᱨᱮᱥᱞᱤ᱾ ᱪᱚ ᱛᱚᱵᱮ ᱱᱚᱣᱟ ᱨᱮᱱᱟᱜ ᱜᱮ ᱟᱨ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱟᱜ ᱜᱮᱭᱟ᱾ ᱤᱧᱟᱜ ᱡᱩᱣᱟᱹᱱ ᱪᱷᱤᱞᱠᱟᱹᱣ ᱴᱷᱤᱞᱤ ᱧᱮᱞᱛᱮ, ᱵᱟᱹᱴᱩᱣᱟᱲᱟᱢ ᱟᱢ ᱫᱚ ᱟᱹᱰᱤ ᱡᱚᱥ ᱠᱟᱛᱮ ᱜᱮ᱾ ᱪᱮᱫ ᱧᱮᱞᱛᱮ ᱤᱧ ᱨᱮᱢ ᱟᱥᱟᱭᱮᱱᱟ, ᱵᱟᱝ ᱞᱟᱜᱟᱣ ᱠᱟᱛᱮ ᱯᱩᱭ ᱫᱚᱢ ᱵᱟᱹᱲᱥᱤ ᱠᱟᱱᱟ᱾ ᱦᱟᱭ ᱤᱧ ᱠᱩᱲᱤ, ᱤᱧ ᱠᱩᱲᱤ ᱧᱮᱞᱛᱮ ᱵᱮᱱᱟᱣ ᱥᱟᱱᱟᱧ ᱢᱮᱭᱟ ᱫᱤᱞ ᱵᱟᱞᱮ᱾ ᱦᱟᱭ ᱫᱤᱱᱮᱢ ᱢᱮᱛᱟᱹᱧ, ᱫᱤᱱᱮᱢ ᱢᱮᱛᱟᱹᱧ ᱤᱧ ᱛᱚ ᱜᱟᱛᱮ ᱠᱚ, ᱱᱚᱣᱟ ᱨᱮᱫᱚ ᱦᱟᱸᱜ ᱠᱟᱥᱴ ᱞᱮᱠᱟᱛᱮ ᱠᱤᱱ ᱠᱟᱹᱢᱤ ᱟᱠᱟᱫᱟ ᱥᱮᱢᱚᱞ ᱟᱨ ᱚᱱᱟ ᱥᱟᱶᱛᱮ ᱯᱟᱹᱨᱥᱤ ᱢᱟᱨᱰᱤ, ᱟᱹᱰᱤ ᱢᱚᱡᱽ ᱠᱤᱱ ᱠᱟᱹᱢᱤ ᱟᱠᱟᱫᱟ᱾ ᱛᱚ ᱜᱟᱛᱮ ᱠᱚ, ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱟᱲᱟᱝ ᱠᱤᱱ ᱮᱢ ᱟᱠᱟᱫᱟ ᱵᱚᱵᱤ ᱥᱤᱝ ᱟᱨ ᱚᱱᱟ ᱥᱟᱶᱛᱮ ᱡᱩᱢᱩᱱᱟ ᱴᱩᱰᱩ ᱛᱟᱹᱠᱤᱱ, ᱟᱹᱰᱤ ᱢᱚᱡᱽ ᱜᱮ ᱟᱲᱟᱝ ᱠᱤᱱ ᱮᱢ ᱟᱠᱟᱫᱟ᱾ ᱡᱟᱦᱟᱸᱭ ᱫᱚ ᱦᱟᱸᱜ ᱱᱚᱣᱟ ᱥᱮᱨᱮᱧ ᱜᱟᱜ ᱜᱟᱵᱟᱱ ᱠᱟᱛᱮ ᱚᱞ ᱟᱠᱟᱫᱟᱭ ᱵᱚᱵᱤ ᱥᱤᱝ ᱟᱨ ᱚᱱᱟ ᱥᱟᱶᱛᱮ ᱯᱨᱚᱫᱤᱯ, ᱵᱟᱨ ᱦᱚᱲ ᱢᱤᱞᱮ ᱠᱤᱱ ᱚᱞ ᱟᱠᱟᱫᱟ, ᱟᱹᱰᱤ ᱱᱟᱯᱟᱭ ᱠᱤᱱ ᱚᱞ ᱟᱠᱟᱫᱟ᱾ ᱛᱚ ᱜᱟᱛᱮ ᱠᱚ, ᱱᱤᱛ ᱫᱷᱟᱹᱵᱤᱡ ᱛᱮ ᱱᱚᱣᱟ ᱡᱩᱫᱤ ᱟᱯᱮ ᱯᱷᱩᱞ ᱵᱷᱤᱰᱤᱭᱳ ᱟᱹᱣᱨᱤ ᱯᱮ ᱧᱮᱞᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱯᱮ ᱠᱩᱥᱤᱭᱟᱜ ᱠᱟᱱᱟ, ᱛᱚ ᱪᱮᱱᱮᱞ ᱦᱟᱸᱜ ᱥᱟᱵᱥᱠᱨᱟᱭᱤᱵ ᱠᱟᱛᱟᱵᱚᱱ ᱯᱮ᱾ ᱧᱩᱦᱩᱢ ᱛᱚᱨᱟ ᱟᱯᱮ ᱚᱲᱟᱜ ᱧᱟᱯᱟᱢᱚᱜ ᱟᱢ ᱢᱮᱱᱛᱮ ᱦᱚᱦᱚᱣᱟᱫᱤᱧᱟ᱾ ᱧᱩᱦᱩᱢ ᱛᱚᱨᱟ ᱟᱯᱮ ᱚᱲᱟᱜ ᱧᱟᱯᱟᱢᱚᱜ ᱟᱢ ᱢᱮᱱᱛᱮ ᱦᱚᱦᱚᱣᱟᱫᱤᱧᱟ᱾ ᱵᱟᱲᱜᱮ ᱞᱟᱛᱟᱨ ᱠᱟᱭᱟ ᱠᱩᱭᱩ ᱠᱩᱰᱟᱹᱢ ᱥᱟᱛᱮ ᱚᱵᱟᱜ ᱡᱟᱯᱟᱜ ᱟᱢ ᱢᱮᱱᱛᱮ ᱜᱚᱲᱚᱢ ᱵᱩᱰᱷᱤᱧ ᱦᱟᱹᱲᱩᱵ ᱠᱮᱫ᱾ ᱛᱚ ᱜᱟᱛᱮ ᱠᱚ, ᱞᱟᱦᱟ ᱥᱮᱫ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱯᱮ ᱧᱮᱞ ᱠᱟᱫ ᱛᱟᱵᱚᱱᱟ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱞᱟᱡᱟᱯᱟᱲᱟ᱾ ᱱᱚᱣᱟ ᱥᱮᱨᱮᱧ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱟᱯᱞᱳᱰ ᱠᱟᱫᱟ᱾ ᱛᱚ ᱜᱟᱛᱮ ᱠᱚ, ᱱᱚᱣᱟ ᱥᱮᱨᱮᱧ ᱫᱚ ᱦᱟᱸᱜ ᱠᱟᱥᱴ ᱞᱮᱠᱟ ᱛᱮᱠᱤᱱ ᱠᱟᱹᱢᱤ ᱠᱟᱫᱟ ᱢᱤᱞᱚᱱ ᱦᱟᱸᱥᱫᱟ ᱟᱨ ᱚᱱᱟ ᱥᱟᱶᱛᱮ ᱥᱩᱫᱷᱟ ᱥᱚᱨᱮᱱ, ᱟᱹᱰᱤ ᱢᱚᱡᱽ ᱠᱤᱱ ᱠᱟᱹᱢᱤ ᱠᱟᱫᱟ᱾ ᱛᱚ ᱜᱟᱛᱮ ᱠᱚ, ᱡᱟᱦᱟᱸ ᱫᱚ ᱦᱟᱸᱜ ᱱᱚᱣᱟ ᱥᱮᱨᱮᱧ ᱨᱮ ᱟᱲᱟᱝ ᱠᱤᱱ ᱮᱢ ᱠᱟᱫᱟ ᱨᱚᱧᱡᱤᱛ ᱢᱩᱨᱢᱩ, ᱚᱱᱟ ᱥᱟᱶᱛᱮ ᱥᱚᱯᱱᱟ ᱫᱤ ᱛᱟᱹᱠᱤᱱ, ᱟᱹᱰᱤ ᱢᱚᱡᱽ ᱜᱮ ᱟᱲᱟᱝ ᱠᱤᱱ ᱮᱢ ᱠᱟᱫᱟ᱾ ᱛᱚ ᱜᱟᱛᱮ ᱠᱚ, ᱱᱚᱣᱟ ᱥᱮᱨᱮᱧ ᱫᱚ ᱦᱟᱸᱜ ᱰᱟᱭᱨᱮᱠᱴᱚᱨ ᱞᱮᱠᱟᱛᱮ ᱠᱟᱹᱢᱤ ᱠᱟᱫᱟ ᱥᱩᱵᱨᱚᱛᱚ ᱥᱚᱨᱮᱱᱮ ᱠᱟᱹᱢᱤ ᱠᱟᱫᱟ, ᱟᱹᱰᱤ ᱱᱟᱯᱟᱭ ᱜᱮ ᱠᱟᱹᱢᱤ ᱠᱟᱫᱟ᱾ ᱛᱚ ᱜᱟᱛᱮ ᱠᱚ, ᱱᱤᱛ ᱫᱚ ᱯᱷᱟᱭᱱᱮᱞᱤ ᱵᱚᱱ ᱠᱟᱛᱷᱟ, ᱱᱚᱣᱟᱴᱟᱝ ᱥᱮᱨᱮᱧ ᱚᱠᱟᱴᱟᱝ ᱪᱮᱱᱮᱞ ᱨᱮ ᱯᱨᱳᱢᱳ ᱵᱷᱤᱰᱤᱭᱳ ᱞᱮᱠᱟᱛᱮ ᱠᱚ ᱟᱯᱞᱳᱰ ᱠᱟᱫᱟ, ᱡᱟᱦᱟᱸ ᱫᱚ ᱟᱵᱚ ᱥᱟᱱᱛᱟᱞ ᱤᱱᱰᱟᱥᱴᱨᱤ ᱨᱮ ᱢᱮᱱᱟᱜ ᱠᱟᱫᱟ ᱢᱤᱞᱚᱱ ᱦᱟᱸᱥᱫᱟ ᱚᱯᱷᱤᱥᱤᱭᱟᱞ᱾ ᱱᱚᱣᱟ ᱪᱮᱱᱮᱞ ᱨᱮᱜᱮ ᱯᱨᱳᱢᱳ ᱵᱷᱤᱰᱤᱭᱳ ᱞᱮᱠᱟ ᱛᱮᱠᱚ ᱟᱯᱞᱳᱰ ᱠᱟᱫᱟ ᱟᱨ ᱱᱚᱣᱟ ᱪᱮᱱᱮᱞ ᱨᱮᱜᱮ ᱦᱟᱸᱜ ᱯᱷᱩᱞ ᱵᱷᱤᱰᱤᱭᱳ ᱠᱚ ᱟᱲᱟᱜᱟ᱾ ᱟᱯᱮ ᱡᱩᱫᱤ ᱱᱤᱛ ᱫᱷᱟᱹᱵᱤᱡ ᱛᱮ ᱟᱹᱣᱨᱤ ᱯᱮ ᱧᱮᱞ ᱛᱟᱵᱚᱱᱟ, ᱪᱟᱞᱟᱣ ᱠᱟᱛᱮ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱟᱸᱜ ᱥᱟᱵᱥᱠᱨᱟᱭᱤᱵ ᱠᱟᱛᱮ ᱚᱞ ᱨᱮ ᱥᱮᱴ ᱠᱟᱛᱟ ᱵᱚᱱ ᱯᱮ᱾ ᱮᱸᱰᱮᱠᱷᱟᱱ ᱜᱮ ᱟᱠᱚ ᱯᱷᱩᱞ ᱵᱷᱤᱰᱤᱭᱳ ᱠᱚ ᱟᱲᱟᱜ ᱟᱠᱟᱫ ᱥᱮᱜᱮ ᱟᱵᱚ ᱴᱷᱮᱱ ᱱᱳᱴᱤᱯᱷᱤᱠᱮᱥᱚᱱ ᱦᱤᱡᱩᱜᱼᱟ ᱟᱨ ᱧᱮᱞ ᱠᱟᱛᱮ ᱯᱷᱟᱭᱫᱟ ᱵᱚᱱ ᱞᱩᱴᱟᱹᱣᱟ᱾ ᱛᱚ ᱜᱟᱛᱮ ᱠᱚ, ᱚᱱᱟ ᱥᱟᱶᱛᱮ ᱟᱯᱮ ᱨᱮᱱ ᱦᱩᱰᱤᱧ ᱵᱚᱭᱦᱟ ᱢᱚᱱᱮ ᱠᱟᱛᱮ ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱛᱮᱦᱮᱧᱟᱜ ᱟᱯᱰᱮᱴ ᱫᱚ ᱱᱚᱝᱠᱟ ᱜᱮ ᱛᱟᱦᱮᱸ ᱞᱮᱱ ᱛᱟᱵᱚᱱᱟ᱾ ᱢᱟ ᱛᱚᱵᱮ ᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱜᱮ᱾